ᱨᱟᱸᱜᱟᱢᱟᱹᱴᱤ ᱟᱹᱛᱩ ᱫᱚ ᱢᱤᱫᱴᱟᱝ ᱯᱮᱥᱟ ᱟᱹᱱ ᱟᱹᱨᱤ ᱛᱮ ᱛᱚᱞ ᱟᱠᱟᱱ ᱟᱹᱛᱩ ᱢᱮᱱᱛᱮ ᱵᱚ ᱧᱩ ᱦᱟᱞᱟᱝ ᱠᱮᱜᱼᱟ᱾ ᱱᱚᱣᱟ ᱟᱹᱱ ᱟᱹᱨᱤ ᱛᱮᱵᱚ ᱛᱚᱯᱚᱞ ᱞᱮᱱᱠᱷᱟᱱ ᱟᱵᱚᱣᱟᱜ ᱥᱚᱢᱟᱡᱽ, ᱟᱵᱚᱣᱟᱜ ᱥᱚᱝᱥᱠᱨᱤᱛᱤ, ᱟᱵᱚᱣᱟᱜ ᱯᱚᱨᱚᱢᱯᱚᱨᱟ, ᱵᱟᱝ ᱫᱚ ᱵᱚᱸᱜᱟ ᱵᱩᱨᱩ ᱴᱷᱮᱱ ᱠᱷᱚᱱ ᱮᱦᱚᱵ ᱠᱟᱛᱮ ᱵᱤᱦᱟ ᱵᱟᱯᱞᱟ ᱵᱷᱟᱸᱰᱟᱱ ᱛᱮᱱ ᱢᱟᱦᱟᱱ ᱡᱷᱚᱛᱚᱣᱟᱜ ᱜᱮ ᱟᱵᱚ ᱴᱷᱤᱠ ᱵᱷᱟᱵᱮ ᱨᱮᱵᱚ ᱛᱚᱨᱟᱣᱟ᱾ ᱡᱟᱦᱟᱸ ᱡᱤᱱᱤᱥ ᱟᱫᱚᱜ ᱠᱟᱱ ᱛᱟᱵᱚᱱᱟ, ᱚᱱᱟ ᱡᱤᱱᱤᱥ ᱟᱵᱚ ᱦᱤᱡᱩᱜ ᱠᱟᱱ ᱫᱤᱱ ᱨᱮ ᱚᱠᱟ ᱞᱮᱠᱟᱨᱮ ᱵᱟᱧᱪᱟᱣ ᱵᱚ ᱫᱚᱦᱚᱭᱟ, ᱚᱱᱟ ᱞᱟᱹᱜᱤᱫ ᱜᱮ ᱱᱚᱣᱟ ᱫᱷᱤᱨᱤ ᱫᱚ᱾ ᱥᱟᱶᱛᱮ ᱟᱵᱚ ᱴᱷᱮᱱ ᱡᱟᱦᱟᱸ ᱥᱚᱨᱠᱟᱨ ᱚᱱᱩᱫᱟᱱᱮ ᱮᱢᱮᱜᱼᱟ, ᱚᱱᱟ ᱴᱷᱤᱠ ᱵᱷᱟᱵᱽ ᱨᱮ ᱵᱟᱝ ᱥᱮᱴᱮᱨᱚᱜ ᱠᱟᱱᱟ᱾ ᱚᱱᱟ ᱠᱷᱟᱹᱛᱤᱨ ᱟᱵᱚ ᱞᱟᱹᱜᱤᱫ ᱛᱮ ᱵᱷᱟᱨᱚᱛ ᱥᱚᱨᱠᱟᱨ ᱢᱤᱫᱴᱟᱝ ᱟᱹᱰᱤ ᱢᱟᱨᱟᱝ ᱠᱨᱟᱱᱛᱤᱠᱟᱨᱤ ᱟᱭᱤᱱ ᱟᱵᱚ ᱞᱟᱹᱜᱤᱫ ᱮ ᱛᱮᱭᱟᱨ ᱠᱮᱜᱼᱟ᱾ ᱚᱱᱟ ᱜᱮᱠᱚ ᱢᱮᱛᱟᱜ ᱠᱟᱱᱟ ᱯᱮᱥᱟ ᱟᱭᱤᱱ᱾ ᱚᱱᱟ ᱚᱱᱩᱥᱟᱨᱮ ᱛᱮᱜᱮ ᱛᱮᱦᱮᱧ ᱵᱚ ᱪᱟᱞᱟᱜᱼᱟ᱾ ᱡᱩᱫᱤ ᱱᱚᱣᱟ ᱥᱤᱢᱟᱹ ᱥᱟᱹᱠᱷᱤ ᱫᱷᱤᱨᱤ ᱨᱮ ᱡᱟᱦᱟᱸ ᱚᱞ ᱟᱠᱟᱱᱟ, ᱡᱟᱦᱟᱸ ᱪᱤᱛᱟᱹᱨ ᱟᱠᱟᱱᱟ, ᱚᱱᱟ ᱚᱱᱩᱥᱟᱨᱮ ᱡᱩᱫᱤ ᱟᱵᱚ ᱵᱚ ᱛᱟᱲᱟᱢᱟ, ᱛᱚᱵᱮ ᱠᱷᱟᱱ ᱦᱤᱡᱩᱜ ᱠᱟᱱ ᱫᱤᱱ ᱨᱮ ᱫᱤᱠᱩ ᱯᱩᱥᱤ ᱠᱚ ᱟᱵᱚ ᱪᱮᱛᱟᱱ ᱨᱮ ᱵᱟᱠᱚ ᱱᱟᱦᱟᱪᱟᱨ ᱫᱟᱲᱮᱭᱟᱜᱼᱟ᱾ ᱟᱨ ᱵᱟᱝ ᱥᱚᱨᱠᱟᱨ ᱴᱷᱮᱱ ᱠᱷᱚᱱ ᱡᱟᱦᱟᱸ ᱡᱤᱱᱤᱥ ᱦᱤᱡᱩᱜ ᱠᱟᱱᱟ ᱟᱵᱚ ᱛᱩᱞᱩᱡ ᱛᱮ, ᱟᱵᱚ ᱴᱚᱞᱟ ᱞᱟᱹᱜᱤᱫ ᱛᱮ, ᱟᱵᱚᱣᱟᱜ ᱩᱛᱱᱟᱹᱣ ᱞᱟᱹᱜᱤᱫ ᱛᱮ, ᱟᱵᱚᱣᱟᱜ ᱰᱮᱵᱷᱞᱚᱯᱢᱮᱱᱴ ᱞᱟᱹᱜᱤᱫ ᱛᱮ, ᱛᱚ ᱡᱷᱚᱛᱚ ᱴᱷᱤᱠ ᱵᱷᱟᱵᱽ ᱨᱮᱵᱚᱱ ᱧᱟᱢᱟ᱾ ᱛᱚᱵᱮ ᱛᱮᱦᱮᱧ ᱡᱩᱫᱤ ᱱᱚᱣᱟ ᱥᱤᱢᱟᱹ ᱥᱟᱹᱠᱷᱤ ᱫᱷᱤᱨᱤ ᱨᱮ ᱡᱷᱚᱛᱚ ᱵᱚ ᱜᱤᱰᱤ ᱜᱚᱫᱮᱜᱼᱟ, ᱛᱚ ᱟᱵᱚᱣᱟᱜ ᱡᱷᱚᱛᱚᱣᱟᱜ ᱡᱤᱱᱤᱥ ᱜᱮ ᱴᱷᱤᱠ ᱵᱷᱟᱵᱽ ᱨᱮ ᱦᱩᱭ ᱫᱟᱲᱮᱭᱟᱜᱼᱟ᱾ ᱨᱟᱸᱜᱟᱢᱟᱹᱴᱤᱭᱟᱹ ᱯᱮᱥᱟ ᱜᱨᱟᱢ ᱥᱚᱵᱷᱟ ᱠᱤ ᱡᱚᱭ! ᱨᱟᱸᱜᱟᱢᱟᱹᱴᱤᱭᱟᱹ ᱯᱮᱥᱟ ᱜᱨᱟᱢ ᱥᱚᱵᱷᱟ ᱠᱤ ᱡᱚᱭ! ᱨᱟᱸᱜᱟᱢᱟᱹᱴᱤᱭᱟᱹ ᱯᱮᱥᱟ ᱜᱨᱟᱢ ᱥᱚᱵᱷᱟ ᱠᱤ ᱡᱚᱭ! ᱟᱵᱚ ᱟᱹᱛᱩ ᱨᱮ ᱟᱵᱚ ᱜᱮ ᱨᱟᱡᱽ! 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 ᱯᱮᱥᱟ ᱠᱟᱹᱱᱩᱱ ᱡᱤᱱᱫᱟᱵᱟᱫ! ᱯᱮᱥᱟ ᱠᱟᱹᱱᱩᱱ ᱡᱤᱱᱫᱟᱵᱟᱫ! ᱯᱮᱥᱟ ᱠᱟᱹᱱᱩᱱ! ᱵᱤᱫ ᱥᱟᱹᱜᱩᱱ ᱮᱱᱟ ᱯᱮᱥᱟ ᱟᱹᱱ ᱟᱹᱨᱤ ᱚᱞ ᱟᱠᱟᱱ ᱢᱤᱫ ᱯᱮᱥᱟ ᱜᱨᱟᱢ ᱥᱚᱵᱷᱟ ᱫᱷᱤᱨᱤ᱾ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱩᱫᱽᱲᱟ ᱵᱞᱚᱠ ᱵᱷᱤᱛᱟᱹᱨ ᱠᱩᱰᱟᱵᱟᱭ ᱜᱨᱟᱢ ᱯᱚᱧᱪᱟᱭᱮᱛ ᱨᱮ ᱢᱮᱱᱟᱜ ᱟᱠᱟᱫ ᱢᱤᱫ ᱥᱟᱱᱛᱟᱲ ᱟᱹᱫᱤᱵᱟᱹᱥᱤ ᱟᱹᱛᱩ ᱜᱨᱟᱢ, ᱡᱟᱦᱟᱸ ᱫᱚ ᱱᱚᱭᱟ ᱨᱟᱸᱜᱟᱢᱟᱹᱴᱤᱭᱟᱹ ᱢᱮᱱᱛᱮ ᱵᱚᱱ ᱵᱟᱰᱟᱭᱮᱜᱼᱟ᱾ ᱚᱱᱟ ᱱᱚᱭᱟ ᱨᱟᱸᱜᱟᱢᱟᱹᱴᱤᱭᱟᱹ ᱟᱹᱛᱩ ᱜᱨᱟᱢ ᱨᱮ ᱥᱟᱱᱟᱢ ᱟᱹᱛᱩ ᱨᱤᱱ ᱦᱟᱲᱟᱢ ᱵᱩᱰᱷᱤ, ᱜᱤᱫᱽᱨᱟᱹ ᱯᱤᱫᱽᱨᱟᱹ, ᱠᱚᱲᱟ ᱠᱩᱲᱤ ᱟᱱᱛᱮ ᱯᱮᱥᱟ ᱧᱩᱛᱩᱢᱟᱱᱤᱡ ᱟᱹᱛᱩ ᱜᱨᱟᱢ ᱨᱮᱭᱟᱜ ᱟᱹᱛᱩ ᱵᱟᱦᱮᱨ ᱨᱮ ᱢᱤᱫ ᱯᱮᱥᱟ ᱜᱨᱟᱢ ᱥᱚᱵᱷᱟ ᱧᱩᱛᱩᱢ ᱛᱮ ᱢᱤᱫ ᱫᱷᱤᱨᱤ ᱠᱚ ᱵᱤᱫ ᱥᱟᱹᱜᱩᱱ ᱟᱠᱟᱫᱼᱟ᱾ 1996 ᱥᱟᱞ ᱨᱮ ᱥᱚᱨᱠᱟᱨ ᱯᱮᱥᱟ ᱮᱠᱴ ᱮ ᱪᱷᱟᱹᱴᱭᱟᱹᱨ ᱟᱠᱟᱫ ᱵᱮᱲᱟ ᱨᱮ ᱯᱮᱥᱟ ᱮᱠᱴ ᱫᱟᱨᱟᱭ ᱛᱮ ᱧᱟᱢᱚᱜ ᱠᱟᱱ ᱥᱩᱵᱤᱫᱷᱟ ᱠᱚ ᱛᱮᱦᱮᱧ ᱟᱹᱫᱤᱵᱟᱹᱥᱤ ᱠᱚ ᱢᱩᱫᱽᱨᱮ ᱵᱟᱝ ᱧᱮᱞ ᱧᱟᱢᱚᱜ ᱠᱟᱱᱟ ᱢᱮᱱᱛᱮ ᱟᱹᱛᱩ ᱨᱤᱱ ᱟᱹᱛᱩ ᱦᱚᱲ ᱠᱚ ᱞᱟᱹᱭ ᱟᱠᱟᱫᱼᱟ᱾ ᱚᱱᱟᱛᱮ ᱟᱹᱫᱤᱵᱟᱹᱥᱤ ᱠᱚᱣᱟᱜ ᱚᱫᱷᱤᱠᱟᱨ ᱵᱟᱧᱪᱟᱣ ᱥᱟᱶᱛᱮ ᱥᱣᱟᱭᱚᱛᱛᱚ ᱥᱟᱥᱚᱱ ᱵᱟᱧᱪᱟᱣ ᱫᱚᱦᱚ ᱞᱟᱹᱜᱤᱫ ᱛᱮ ᱛᱮᱦᱮᱧ ᱟᱞᱮ ᱫᱚ ᱱᱚᱣᱟ ᱯᱮᱥᱟ ᱧᱩᱛᱩᱢ ᱫᱷᱤᱨᱤ ᱞᱮ ᱵᱤᱫ ᱥᱟᱹᱜᱩᱱ ᱠᱮᱜᱼᱟ ᱢᱮᱱᱛᱮ ᱠᱚ ᱞᱟᱹᱭ ᱵᱩᱴᱟᱹ ᱟᱠᱟᱫᱼᱟ ᱟᱹᱛᱩ ᱦᱚᱲ᱾ ᱱᱚᱣᱟ ᱦᱚᱸᱠᱚ ᱢᱮᱱ ᱩᱨᱤᱡ ᱟᱠᱟᱫᱼᱟ ᱵᱟᱝᱢᱟ ᱟᱞᱮᱭᱟᱜ ᱟᱹᱛᱩ ᱫᱚ ᱟᱞᱮ ᱜᱮ ᱥᱩᱢᱩᱝ ᱟᱞᱮᱭᱟᱜ ᱡᱟᱦᱟᱸ ᱢᱟᱹᱡᱷᱤ ᱯᱟᱨᱜᱟᱱᱟ ᱥᱟᱥᱚᱱ ᱵᱮᱵᱚᱥᱛᱟ ᱞᱮᱠᱟᱛᱮ ᱟᱹᱛᱩ ᱫᱤᱥᱚᱢ ᱞᱮ ᱥᱟᱥᱚᱱᱟ ᱢᱮᱱᱛᱮ ᱠᱚ ᱨᱤᱦᱤᱴ ᱩᱨᱤᱡ ᱟᱠᱟᱫᱼᱟ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱥᱚᱫᱚᱨ ᱧᱚᱜᱟ᱾ ᱥᱩᱥᱤᱞ ᱠᱩᱢᱟᱨ ᱯᱟᱛᱨᱚ, ᱞᱤᱜᱟᱞ ᱮᱰᱵᱷᱟᱭᱡᱟᱨ, ᱯᱮᱥᱟ ᱜᱨᱟᱢ ᱥᱚᱵᱷᱟ ᱠᱚᱢᱤᱴᱤ, ᱢᱚᱭᱩᱨᱵᱷᱚᱸᱡᱽ᱾ ᱟᱪᱪᱷᱟ, ᱛᱤᱱᱟᱹᱜ ᱫᱤᱱ ᱢᱟᱲᱟᱝ ᱠᱷᱚᱱ ᱱᱚᱝᱠᱟ ᱵᱤᱱ ᱠᱟᱹᱢᱤ ᱟᱹᱜᱩᱭᱮᱫᱼᱟ ᱥᱮ ᱱᱟᱦᱟᱜ ᱜᱮ ᱱᱤᱛᱚᱜ ᱠᱷᱩᱵ ᱠᱚᱢ ᱚᱠᱛᱚ ᱠᱷᱚᱱ ᱵᱤᱱ ᱠᱟᱹᱢᱤ ᱟᱹᱜᱩᱭᱮᱫᱟ? ᱟᱹᱰᱤ ᱫᱤᱱ ᱠᱷᱚᱱ, ᱡᱟᱦᱟᱸ ᱦᱤᱞᱳᱜ ᱠᱷᱚᱱ ᱯᱮᱥᱟ ᱟᱹᱭᱤᱱ ᱵᱮᱱᱟᱣ ᱟᱠᱟᱱᱟ, ᱚᱱᱟ ᱦᱤᱞᱳᱜ ᱠᱷᱚᱱ ᱵᱚᱱ ᱠᱩᱨᱩᱢᱩᱴᱩ ᱵᱚᱱ ᱪᱷᱩᱴᱟᱹᱣ ᱟᱠᱟᱱᱟ᱾ ᱟᱪᱪᱷᱟ, ᱛᱮᱦᱮᱧ ᱱᱚᱰᱮ ᱡᱟᱦᱟᱸ ᱯᱮᱥᱟ ᱵᱮᱨᱮᱫ ᱥᱟᱹᱜᱩᱱ ᱮᱱᱟ, ᱛᱚ ᱟᱹᱵᱤᱱ ᱛᱤᱱᱟᱹᱜ ᱠᱩᱥᱤ ᱨᱟᱹᱥᱠᱟᱹ ᱥᱮ ᱪᱮᱫ ᱠᱚ ᱚᱱᱠᱟ ᱵᱤᱱ ᱞᱟᱹᱭ ᱦᱚᱴᱚᱣᱟᱫ ᱠᱚᱣᱟ? ᱯᱮᱥᱟ ᱟᱹᱭᱤᱱ 1996 ᱢᱚᱥᱤᱦᱟ ᱠᱷᱚᱱ ᱵᱮᱱᱟᱣ ᱟᱠᱟᱱᱟ, ᱠᱤᱱᱛᱩ ᱫᱩᱠ ᱨᱮᱱᱟᱜ ᱠᱟᱛᱷᱟ, ᱱᱤᱛᱚᱜ ᱫᱷᱟᱹᱵᱤᱡ ᱛᱮ ᱯᱨᱚᱪᱟᱨ ᱯᱨᱚᱥᱟᱨ ᱵᱟᱝᱟ᱾ ᱦᱚᱲ ᱠᱚ ᱵᱟᱠᱚ ᱵᱟᱲᱟᱭᱟ ᱡᱮ ᱯᱮᱥᱟ ᱟᱹᱭᱤᱱ ᱟᱹᱫᱤᱵᱟᱹᱥᱤ ᱫᱚᱞᱤᱛ ᱠᱚᱣᱟᱜ ᱢᱤᱫᱴᱟᱝ ᱟᱹᱰᱤ ᱢᱟᱨᱟᱝ ᱚᱥᱛᱨᱚ ᱞᱮᱠᱟ ᱢᱮᱱᱟᱜᱼᱟ ᱱᱚᱣᱟ ᱟᱹᱭᱤᱱ, ᱡᱟᱦᱟᱸ ᱟᱹᱭᱤᱱ ᱨᱮ ᱡᱚᱛᱚ ᱯᱨᱚᱠᱟᱨ ᱡᱟᱦᱟᱸ ᱨᱤᱡᱟᱨᱵᱷᱮᱥᱚᱱ ᱢᱮᱱᱟᱜᱼᱟ, ᱥᱚᱝᱥᱠᱨᱩᱛᱤ, ᱯᱚᱨᱚᱢᱯᱚᱨᱟ, ᱫᱷᱚᱨᱢᱤᱭᱚ ᱟᱹᱰᱤᱜᱟᱱ ᱠᱟᱛᱷᱟ, ᱱᱚᱣᱟ ᱨᱟᱭᱨᱤᱛ ᱨᱮᱱᱟᱜ ᱠᱟᱛᱷᱟ ᱱᱚᱣᱟ ᱯᱮᱥᱟ ᱟᱹᱭᱤᱱ ᱨᱮ ᱢᱮᱱᱟᱜᱼᱟ᱾ ᱠᱤᱱᱛᱩ ᱫᱩᱠ ᱨᱮᱱᱟᱜ ᱠᱟᱛᱷᱟ, ᱥᱚᱨᱠᱟᱨ ᱱᱤᱛᱚᱜ ᱫᱷᱟᱹᱵᱤᱡ ᱢᱚᱭᱩᱨᱵᱷᱚᱸᱡᱽ ᱨᱮ ᱡᱟᱦᱟᱸ ᱯᱚᱧᱪᱚᱢ ᱚᱱᱩᱥᱩᱪᱤᱛ ᱚᱧᱪᱚᱞ, ᱱᱚᱰᱮ ᱯᱮᱥᱟ ᱟᱹᱭᱤᱱ ᱵᱟᱭ ᱞᱟᱹᱜᱩ ᱟᱠᱟᱫᱼᱟ᱾ ᱛᱮᱬᱩ ᱠᱚᱨᱮ ᱵᱟᱫᱽᱫᱷᱚᱜ ᱠᱟᱱᱟᱞᱮ ᱡᱮ ᱢᱤᱫᱴᱟᱝ ᱠᱚᱢᱤᱴᱤ ᱵᱮᱱᱟᱣ ᱠᱟᱛᱮ ᱟᱹᱛᱩ ᱟᱹᱛᱩ ᱞᱮ ᱥᱮᱱᱚᱜ ᱠᱟᱱᱟ, ᱡᱟᱦᱟᱸ ᱜᱨᱟᱢ ᱥᱚᱵᱷᱟ ᱟᱹᱭᱤᱱ ᱦᱤᱥᱟᱹᱵ ᱛᱮ ᱥᱚᱝᱵᱤᱫᱷᱟᱱ ᱨᱮᱱᱟᱜ 244 ᱠᱚ ᱚᱱᱩᱡᱟᱭᱤ, ᱱᱚᱣᱟ ᱟᱹᱭᱤᱱ ᱚᱱᱩᱡᱟᱭᱤ ᱯᱮᱥᱟ ᱜᱨᱟᱢ ᱥᱚᱵᱷᱟ ᱞᱮ ᱵᱮᱱᱟᱣᱮᱫᱼᱟ ᱮᱵᱚᱝ ᱦᱚᱲ ᱠᱚ ᱴᱷᱮᱱ ᱱᱚᱣᱟ ᱟᱹᱭᱤᱱ ᱨᱮᱱᱟᱜ ᱪᱮᱫ ᱢᱮᱱᱟᱜᱼᱟ ᱚᱱᱟ ᱵᱚᱱ ᱥᱟᱰᱮ ᱟᱸᱡᱚᱢ ᱟᱠᱟᱱ ᱵᱚᱱ᱾ ᱟᱪᱪᱷᱟ, ᱱᱚᱜᱼᱚᱭ ᱛᱤᱱᱟᱹᱜ ᱜᱟᱱ ᱪᱚ ᱧᱮᱞ ᱵᱟᱲᱟᱜ ᱠᱟᱱᱟ ᱱᱚᱝᱠᱟ ᱜᱮ ᱡᱮ ᱯᱮᱥᱟ ᱜᱨᱟᱢ ᱥᱚᱵᱷᱟ ᱞᱟᱹᱜᱤᱫ ᱛᱮ ᱦᱚᱲ ᱵᱚᱱ ᱵᱩᱡᱷᱟᱹᱣ ᱟᱠᱚ ᱠᱟᱱᱟ, ᱯᱟᱞᱮᱱ ᱱᱚᱝᱠᱟ ᱜᱮᱵᱚᱱ ᱪᱷᱩᱴᱟᱹᱣ ᱟᱠᱟᱱ ᱜᱮᱭᱟ ᱟᱹᱰᱤ ᱜᱟᱱ, ᱟᱨ ᱢᱤᱢᱤᱫ ᱫᱷᱟᱣ ᱩᱱᱠᱩ ᱦᱚᱲ ᱦᱚᱸ ᱛᱟᱭᱚᱢ ᱛᱮᱫᱚ ᱠᱚ ᱦᱤᱲᱤᱧᱮᱜᱼᱟ ᱠᱚ, ᱯᱟᱞᱮᱱ ᱚᱱᱠᱟ ᱦᱚᱸ ᱵᱟᱲᱟᱭᱚᱜ ᱠᱟᱱᱟ᱾ ᱱᱚᱣᱟ ᱪᱮᱫ ᱞᱮᱠᱟ, ᱛᱤᱱᱟᱹᱜ ᱥᱚᱛᱚ? ᱵᱟᱝᱟ, ᱱᱚᱣᱟ ᱢᱮᱱ ᱠᱟᱛᱷᱟ ᱦᱩᱭᱩᱜ ᱠᱟᱱᱟ, ᱱᱚᱣᱟ ᱥᱚᱨᱠᱟᱨ ᱱᱚᱣᱟ ᱟᱹᱭᱤᱱ ᱯᱟᱥᱱᱟᱣ ᱨᱮᱱᱟᱜ ᱠᱟᱛᱷᱟ, ᱠᱤᱱᱛᱩ ᱫᱩᱠ ᱨᱮᱱᱟᱜ ᱠᱟᱛᱷᱟ, ᱱᱤᱛᱚᱜ ᱫᱷᱟᱹᱵᱤᱡ ᱛᱮ ᱥᱚᱨᱠᱟᱨ ᱫᱚ ᱱᱚᱣᱟ ᱟᱹᱭᱤᱱ ᱵᱟᱭ ᱯᱟᱥᱱᱟᱣᱮᱫᱼᱟ, ᱪᱮ ᱚᱠᱟ ᱨᱮᱦᱚᱸ ᱵᱟᱭ ᱯᱨᱚᱠᱟᱥᱮᱫᱼᱟ᱾ ᱚᱱᱟ ᱪᱤᱠᱟᱹ ᱱᱚᱣᱟ ᱟᱹᱭᱤᱱ 23 ᱵᱚᱨᱥᱚ ᱦᱩᱭᱱᱟ ᱩᱠᱩ ᱠᱟᱛᱮ ᱜᱮ ᱢᱮᱱᱟᱜᱼᱟ᱾ ᱡᱟᱦᱳ, ᱡᱤᱞᱟ ᱯᱮᱥᱟ ᱜᱨᱟᱢ ᱥᱚᱵᱷᱟ ᱠᱚᱢᱤᱴᱤ ᱵᱚᱱ ᱪᱷᱩᱴᱟᱹᱣ ᱟᱠᱟᱱᱟ ᱱᱚᱣᱟ ᱟᱹᱭᱤᱱ ᱞᱟᱹᱜᱤᱫ, ᱡᱟᱦᱟᱸ ᱪᱮᱫ ᱞᱮᱠᱟᱛᱮ ᱫᱤᱥᱚᱢ ᱦᱚᱲ ᱱᱚᱣᱟ ᱟᱹᱭᱤᱱ ᱠᱚ ᱵᱟᱲᱟᱭ ᱢᱟ ᱟᱨ ᱱᱤᱡᱮᱨ ᱚᱫᱷᱤᱠᱟᱨ ᱦᱚᱠ ᱠᱚ ᱧᱟᱢ ᱢᱟ᱾ ᱱᱚᱣᱟ ᱯᱮᱥᱟ ᱜᱨᱟᱢ ᱥᱚᱵᱷᱟ ᱫᱷᱤᱨᱤ ᱵᱷᱤᱛ ᱠᱟᱹᱢᱤ ᱦᱚᱨᱟ ᱥᱟᱨ ᱥᱟᱹᱜᱩᱱ ᱚᱠᱛᱚ ᱨᱮ ᱟᱹᱰᱤ ᱟᱭᱢᱟ ᱜᱩᱱᱢᱟᱱ ᱥᱟᱶ ᱜᱟᱹᱠᱷᱩᱲᱟᱱ ᱜᱚᱢᱠᱮ ᱠᱚ ᱥᱮᱴᱮᱨ ᱠᱚ ᱛᱟᱦᱮᱸ ᱠᱟᱱ ᱥᱟᱶ ᱟᱹᱛᱩ ᱨᱤᱱ ᱥᱟᱱᱟᱢ ᱦᱚᱲ ᱥᱮᱞᱮᱫ ᱠᱚ ᱛᱟᱦᱮᱸ ᱠᱟᱱᱟ᱾ ᱜᱨᱟᱢ ᱥᱚᱵᱷᱟ ᱫᱷᱤᱨᱤ ᱵᱤᱫ ᱠᱟᱹᱢᱤ ᱦᱚᱨᱟ ᱥᱟᱹᱛ ᱮᱱ ᱛᱟᱭᱚᱢ ᱫᱚ ᱮᱱᱮᱡ ᱥᱮᱨᱮᱧ ᱛᱮ ᱢᱤᱫ ᱵᱮᱲᱟ ᱫᱚ ᱟᱠᱷᱲᱟ ᱟᱸᱫᱳᱲ ᱞᱮᱱ ᱛᱟᱦᱮᱸᱱ᱾ ᱱᱚᱭᱟ ᱨᱟᱸᱜᱟᱢᱟᱹᱴᱤᱭᱟᱹ ᱟᱹᱛᱩ ᱜᱚᱨᱟᱢ ᱨᱮ ᱯᱮᱥᱟ ᱜᱨᱟᱢ ᱥᱚᱵᱷᱟ ᱫᱷᱤᱨᱤ ᱵᱤᱫ ᱤᱫᱤ ᱠᱟᱛᱮᱱ ᱵᱟᱹᱲᱛᱤ ᱵᱮᱣᱨᱟ ᱵᱟᱰᱟᱭ ᱥᱟᱢᱜᱮᱭᱟᱵᱚᱱ, ᱫᱮᱞᱟᱵᱚᱱ ᱱᱚᱣᱟ ᱢᱤᱫ ᱨᱤᱯᱳᱨᱴ ᱥᱟᱶ᱾ ᱠᱩᱸᱰᱟᱹᱵᱟᱹᱭ ᱯᱤᱲ ᱨᱟᱸᱜᱟᱢᱟᱹᱴᱤᱭᱟᱹ ᱢᱟᱹᱡᱷᱤ ᱵᱟᱵᱟ ᱱᱟᱦᱟᱜ ᱢᱮᱱᱛᱮ ᱠᱚ ᱵᱟᱪᱷᱱᱟᱣ ᱟᱠᱟᱫ ᱞᱤᱧᱟᱹ᱾ ᱟᱪᱪᱷᱟ, ᱛᱮᱦᱮᱧ ᱡᱮ ᱱᱚᱜᱼᱚᱭ ᱯᱮᱥᱟ ᱵᱚᱱ ᱢᱮᱱᱮᱫ ᱫᱚ, ᱱᱚᱣᱟ ᱫᱚ PESA, ᱯᱮᱥᱟ ᱨᱮᱭᱟᱜ ᱯᱷᱩᱞ ᱯᱷᱚᱨᱚᱢ ᱠᱟᱹᱴᱤᱡ ᱞᱟᱹᱭ ᱧᱚᱜ ᱵᱤᱱ᱾ ᱟᱫᱚ ᱱᱟᱦᱟᱜ ᱜᱚᱢᱠᱮ, ᱟᱫᱚ ᱯᱮᱥᱟ ᱨᱮᱭᱟᱜ ᱯᱷᱩᱞ ᱯᱷᱚᱨᱚᱢ ᱢᱟ ᱱᱤᱛ ᱢᱟ ᱵᱟᱹᱞᱤᱧ ᱵᱟᱰᱟᱭ ᱜᱚᱫ ᱟᱠᱟᱫᱼᱟ᱾ ᱯᱮᱥᱟ ᱤᱫᱤ ᱠᱟᱛᱮ ᱟᱵᱚ ᱥᱟᱱᱛᱟᱲ ᱡᱟᱹᱛᱤ ᱪᱮᱫ ᱪᱮᱫ ᱠᱚ ᱩᱯᱠᱟᱹᱨ ᱦᱩᱭ ᱫᱟᱲᱮᱭᱟᱜᱼᱟ, ᱠᱟᱹᱴᱤᱡ ᱞᱟᱹᱭ ᱵᱤᱱ᱾ ᱟᱫᱚ ᱟᱵᱚ ᱯᱮᱥᱟ ᱤᱫᱤ ᱠᱟᱛᱮ ᱫᱚ ᱱᱚᱣᱟ ᱫᱚ ᱱᱟᱦᱟᱜ ᱟᱵᱚ ᱱᱚᱝᱠᱟ ᱧᱮᱞᱚᱜ ᱠᱟᱱᱟ ᱡᱮ ᱟᱵᱚᱣᱟᱜ ᱥᱚᱢᱟᱡᱽ ᱥᱟᱶᱛᱟ ᱵᱟᱹᱭ ᱵᱟᱹᱭ ᱛᱮ ᱟᱫᱚᱜ ᱠᱟᱱᱟ᱾ ᱮᱱᱠᱷᱟᱱ ᱡᱩᱢᱤᱫᱚᱜ ᱞᱟᱹᱜᱤᱫ ᱱᱚᱣᱟ ᱫᱚ ᱢᱤᱫᱴᱟᱝ ᱫᱚᱞ ᱵᱚᱱ ᱛᱮᱭᱟᱨᱮᱜᱼᱟ᱾ ᱟᱹᱞᱤᱧ ᱫᱚ ᱢᱚᱭᱩᱨᱵᱷᱚᱸᱡᱽ ᱰᱤᱥᱴᱨᱤᱠᱴ ᱥᱚᱧᱡᱚᱭ᱾ ᱯᱮᱥᱟ ᱨᱮᱭᱟᱜ ᱢᱮᱱᱮᱛ ᱠᱟᱹᱴᱤᱡ ᱥᱚᱨᱴ ᱨᱮᱵᱤᱱ ᱞᱟᱹᱭ ᱧᱚᱜᱟ, ᱡᱮ ᱯᱮᱥᱟ ᱫᱚ ᱪᱮᱫ ᱠᱟᱱᱟ ᱢᱮᱱᱛᱮ? ᱚᱱᱟ ᱥᱚᱨᱴ ᱨᱮᱢᱟ ᱤᱝᱞᱤᱥ ᱛᱮ ᱦᱩᱭᱩᱜ ᱠᱟᱱᱟ PESA, ᱯᱮᱥᱟ᱾ ᱟᱨ ᱩᱲᱤᱭᱟ ᱛᱮ ᱦᱩᱭᱩᱜ ᱠᱟᱱᱟ ᱢᱟᱱᱮ ᱥᱚᱭᱚᱝ ᱥᱟᱥᱤᱛ ᱡᱤᱞᱟ ᱢᱚᱭᱩᱨᱵᱷᱚᱸᱡᱽ᱾ ᱟᱨ ᱚᱱᱟ ᱨᱮᱭᱟᱜ ᱠᱟᱹᱢᱤ ᱞᱮᱠᱟᱛᱮ ᱦᱚᱲ ᱠᱚ ᱪᱮᱫ ᱥᱩᱵᱤᱫᱷᱟ ᱠᱚ ᱧᱟᱢ ᱫᱟᱲᱮᱭᱟᱜᱼᱟ ᱥᱮ ᱚᱠᱟ ᱞᱮᱠᱟ? ᱡᱚᱛᱚᱣᱟᱜ ᱠᱚ ᱧᱟᱢ ᱫᱟᱲᱮᱭᱟᱜᱼᱟ, ᱟᱠᱚᱣᱟᱜ ᱚᱫᱷᱤᱠᱟᱨ ᱟᱨ ᱟᱠᱚᱣᱟᱜ ᱥᱟᱶᱛᱟ, ᱟᱠᱚᱣᱟᱜ ᱥᱟᱝᱥᱠᱨᱤᱛᱤᱠ, ᱟᱠᱚᱣᱟᱜ ᱯᱚᱨᱚᱢᱯᱚᱨᱟ, ᱟᱠᱚᱣᱟᱜ ᱜᱩᱴᱷᱚ ᱥᱚᱢᱯᱚᱫ, ᱟᱠᱚᱣᱟᱜ ᱵᱤᱵᱟᱫ ᱢᱤᱢᱟᱝᱥᱟ, ᱡᱚᱛᱚ ᱟᱠᱚ ᱛᱮᱠᱚ ᱪᱟᱵᱟ ᱫᱟᱲᱮᱭᱟᱜᱼᱟ᱾ ᱟᱨ ᱱᱤᱛᱚᱜ ᱟᱹᱵᱤᱱ ᱫᱤᱥᱚᱢ ᱦᱚᱲ ᱠᱚ ᱞᱟᱹᱜᱤᱫ ᱪᱮᱫ ᱱᱚᱝᱠᱟᱱ ᱠᱷᱚᱵᱚᱨ ᱵᱤᱱ ᱯᱟᱥᱱᱟᱣ ᱟᱠᱚᱣᱟ ᱦᱤᱡᱩᱜ ᱠᱟᱱ ᱫᱤᱱ ᱞᱟᱹᱜᱤᱫ ᱛᱮ? ᱟᱫᱚ ᱫᱤᱥᱚᱢ ᱠᱷᱚᱵᱚᱨ ᱫᱚ ᱦᱟᱸᱜ ᱠᱟᱱᱟ, ᱯᱮᱥᱟ ᱫᱷᱤᱨᱤ ᱵᱮᱨᱮᱫ ᱜᱮ ᱛᱟᱢ ᱫᱚᱞᱤᱧ ᱢᱮᱛᱟ ᱠᱚ ᱠᱟᱱᱟ, ᱥᱚᱝᱜᱚᱴᱷᱚᱱ ᱢᱟᱲᱟᱝ᱾ ᱟᱪᱪᱷᱟ, ᱦᱚᱸ, ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ନମସ୍କାର, ମୋ ନାଁ ହେଉଛି ତପନ କୁମାର ବାରିକ, ମୁଁ କପ୍ତିପଦାରୁ ଆସିଛି। ଏଇ ଯେଉଁ ପେସା ଗ୍ରାମ ସଭା ଚାଲିଛି, କ'ଣ ଗୋଟେ ଏଠି ଚାଲିଛି, ସେ ଏବେ ଆପଣ ପେସା ଭିତରେ କ'ଣ ଅନ୍ତର୍ଭୁକ୍ତ ଅଛନ୍ତି ନା କ'ଣ, ମାନେ ସେଥିରେ ଆସିଛନ୍ତି? ଦେଖନ୍ତୁ ଆଜ୍ଞା, ଭାରତ ସ୍ୱାଧୀନ ହେଇଥିଲା 1947 ମସିହାରେ। 1950 ମସିହା ଜାନୁଆରୀ 26 ତାରିଖରେ ଭାରତର ସମ୍ବିଧାନ, ଯେଉଁଟାକି ବର୍ତ୍ତମାନର ପୃଥିବୀର ସର୍ବବୃହତ ସମ୍ବିଧାନ, ପ୍ରଣୟନ ହେଇଥିଲା। ଡକ୍ଟର ଭୀମରାଓ ଆମ୍ବେଦକର ଏହାକୁ ପ୍ରଣୟନ କରିଥିଲେ। ତ ଏଇ ସମ୍ବିଧାନରେ ପାଖାପାଖି ସେତେବେଳେ 395, ଏବେ ତ ଆମେଣ୍ଡମେଣ୍ଟ ହେଇକି 441, 448 ପାଖାପାଖି ଆର୍ଟିକଲ ହେଇଗଲାଣି। ଏଇ ଆର୍ଟିକଲରେ 244 ପାରା 1 ଆର୍ଟିକଲରେ ଫଣ୍ଡାମେଣ୍ଟାଲ ରାଇଟ୍ସ, ଯେଉଁଟାକି ଟ୍ରାଇବାଲ ପିପୁଲଙ୍କ ପାଇଁ, ଆଦିମ ଜନଜାତି ବା ଆଦିବାସୀମାନଙ୍କର ଅଧିକାର ଉପରେ ଗୋଟେ ଆକ୍ଟ ପ୍ରଣୟନ ହେଇଥିଲା 1996ରେ। ତ ସେଇ ଆକ୍ଟକୁ ବର୍ତ୍ତମାନ ଯେତେବେଳେ କାର୍ଯ୍ୟକାରୀ କରିବା ପାଇଁ ସାରା ଭାରତରେ 10ଟି ରାଜ୍ୟ ଆଉ ଓଡ଼ିଶାରେ 13ଟି ଜିଲ୍ଲାର ପ୍ରାଥମିକ ପର୍ଯ୍ୟାୟରେ ଏହାକୁ ଯେତେବେଳେ କରାଯାଉଛି, ପ୍ରଣୟନ କରାଯାଇଛି, କିନ୍ତୁ ବାସ୍ତବରେ ଏଇ ଆକ୍ଟଟାକୁ ଆକ୍ଟ ଇନ୍ କୋମା ବୋଲି କୁହାଯାଉଛି, ଅର୍ଥାତ୍ କୋମା ଷ୍ଟେଜ୍ରେ ଅଛି ବୋଲି କୁହାଯାଉଛି। କିନ୍ତୁ ଏହାର ବାସ୍ତବ ପରିଚୟ ବିଭିନ୍ନ ସ୍ତରରେ ଉପେକ୍ଷା କରାଯାଉଛି ଏଇଥିପାଇଁ କି ଯେତେବେଳେ ଏହାକୁ କେତେକ କ୍ଷେତ୍ରରେ ପଥରଗାଡ଼ ଶାସନ, କେତେକ କ୍ଷେତ୍ରରେ ଏହାକୁ ମାଓବାଦୀ ସଂଗଠନ ସହିତ ତୁଳନା କରିଦିଆଯାଉଛି। କିନ୍ତୁ ଦୁଃଖର ବିଷୟ ହେଉଛି ଏଇଆ କି ଏହା ହେଉଛି ଭାରତର ପୁରା ସାମ୍ବିଧାନିକ ଅଧିକାର। ଆଦିବାସୀମାନଙ୍କର ଅଧିକାରକୁ ସଂରକ୍ଷଣ କରିବା ପାଇଁ, ପରମ୍ପରା ମର୍ଯ୍ୟାଦାକୁ ଅକ୍ଷୁଣ୍ଣ ରଖିବା ପାଇଁ ସମ୍ବିଧାନର ଏହି ନୀତି ପ୍ରଣୟନ କରାଯାଇଛି। ଏହା ଆଦିବାସୀମାନଙ୍କର ଅଧିକାର ରୂପେ ବିବେଚନା କରିବା ଦରକାର। ଅହିଂସ ଉପାୟରେ ଯଦି କିଏ ଜାଗାରେ ତାଙ୍କର ଅଧିକାର କ୍ଷୁଣ୍ଣ ହେଉଛି, ସେମାନେ ନିଶ୍ଚୟ ଏହାକୁ ବିରୋଧ କରିବା ଆବଶ୍ୟକ। ଏହା କୌଣସି ମାଓବାଦୀ ସଂଗଠନ ବା କୌଣସି ପ୍ରକାର ହିଂସାତ୍ମକ ସଂଗଠନ ସହିତ ସମକକ୍ଷ ନୁହେଁ। ତେବେ ପେସା ଆଇନ 1996 ଯେଉଁ ସଫଳ କରିବା ପାଇଁ ଆପଣମାନେ ଚାହୁଁଛନ୍ତି, ତେବେ କେତେ ସଫଳ ହେବେ ବୋଲି ଆପଣ ନିଜକୁ ମନେ କରୁଛନ୍ତି? ଦେଖନ୍ତୁ, ଆଇନ ଆଜ୍ଞା କେତେବେଳେ ସଫଳ ହୋଇନଥାଏ। ସଫଳ ସେତେବେଳେ ହୁଏ ଯେତେବେଳେ ନାଗରିକମାନେ ସେ ଆଇନକୁ ବୁଝିପାରନ୍ତି। ତେଣୁକରି ଆମର ପ୍ରଥମ ପ୍ରଚେଷ୍ଟା ହେଉଛି ସମ୍ବିଧାନକୁ ସମସ୍ତଙ୍କୁ ସଚେତନ କରାଇବା, ଆଇନ ବିଷୟରେ ସମସ୍ତଙ୍କୁ ଜଣାଇବା, ତାପରେ ଯାଇକି ଏ ଆଇନ ସଫଳ ହେବ। ଆଉ ମୋର ତ ଆଶା ନିଶ୍ଚୟ ଏହା ଆଦିବାସୀମାନଙ୍କର ଅଧିକାର ଉପରେ ଯେହେତୁ ପର୍ଯ୍ୟବସିତ, ଜଳ, ଜଙ୍ଗଲ, ଜମିନ ଉପରେ ଯେତେବେଳେ ପର୍ଯ୍ୟବସିତ, ନିଶ୍ଚୟ ଏ ଆଇନ ସଫଳ ହେବ। ବହୁତ ବହୁତ ଧନ୍ୟବାଦ। ᱱᱚᱣᱟ ᱨᱟᱸᱜᱟᱢᱟᱹᱴᱤᱭᱟᱹ ᱯᱮᱥᱟ ᱥᱚᱝᱜᱚᱴᱷᱚᱱ ᱨᱤᱱᱤᱡ ᱢᱟᱹᱡᱷᱤ ᱜᱚᱢᱠᱮ᱾ ᱟᱪᱪᱷᱟ, ᱛᱮᱦᱮᱧ ᱫᱚ ᱱᱚᱜᱼᱚᱭ ᱦᱟᱸᱜ ᱯᱮᱥᱟ ᱜᱨᱟᱢᱚ ᱥᱚᱵᱷᱟ ᱵᱮᱨᱮᱫ ᱠᱮᱜᱼᱟ ᱯᱮ ᱟᱨ ᱡᱷᱤᱡ ᱥᱟᱹᱜᱩᱱ ᱠᱮᱜᱼᱟ ᱯᱮ ᱛᱮᱦᱮᱧ ᱠᱷᱚᱱ, ᱛᱚ ᱛᱤᱱᱟᱹᱜ ᱨᱟᱹᱥᱠᱟᱹ ᱟᱹᱵᱤᱱ ᱵᱤᱱ ᱵᱩᱡᱷᱟᱹᱣ ᱠᱮᱜᱼᱟ ᱥᱮ ᱛᱤᱱᱟᱹᱜ ᱟᱨ ᱪᱮᱫ ᱠᱚ ᱚᱱᱠᱟ ᱫᱩᱠ ᱵᱩᱡᱷᱟᱹᱣ ᱮᱱᱟ? ᱛᱮᱦᱮᱧ ᱱᱚᱣᱟ 15 ᱛᱟᱹᱨᱤᱠᱷ ᱨᱳᱵᱵᱟᱨ ᱫᱤᱱ ᱨᱮ ᱛᱮᱦᱮᱧ ᱱᱚᱣᱟ ᱯᱮᱥᱟ ᱜᱨᱟᱢ ᱥᱚᱵᱷᱟ ᱦᱚᱦᱚ ᱠᱟᱛᱮ ᱱᱚᱣᱟ ᱜᱨᱟᱢ ᱯᱚᱧᱪᱟᱭᱮᱛ ᱨᱤᱱ ᱥᱟᱢᱮᱞᱟᱭ ᱵᱚᱭᱦᱟ ᱠᱚ, ᱟᱭᱳ ᱠᱚ ᱟᱨ ᱵᱟᱵᱟ ᱠᱚ ᱟᱨ ᱠᱟᱹᱴᱤᱡ ᱦᱚᱯᱚᱱ ᱠᱚ ᱡᱚᱛᱚ ᱦᱚᱦᱚ ᱠᱟᱛᱮ ᱱᱚᱣᱟ ᱯᱮᱥᱟ ᱟᱹᱭᱤᱱ ᱵᱟᱵᱚᱛ ᱨᱮ ᱛᱮᱦᱮᱧ ᱢᱤᱢᱤᱫᱴᱟᱝ ᱱᱩᱠᱩ ᱜᱚᱢᱠᱮ ᱠᱚ ᱦᱚᱦᱚ ᱠᱟᱛᱮ ᱞᱮ ᱵᱩᱡᱷᱟᱹᱣᱮᱫ ᱠᱚᱣᱟ ᱯᱮᱥᱟ ᱟᱹᱭᱤᱱ ᱪᱮᱫ ᱠᱟᱱᱟ ᱟᱨ ᱵᱟᱹᱭ ᱵᱟᱹᱭᱛᱮ ᱟᱵᱚ ᱥᱚᱢᱟᱡᱽ ᱨᱮᱭᱟᱜ ᱯᱚᱨᱚᱢᱯᱚᱨᱟ ᱟᱨ ᱱᱚᱣᱟ ᱟᱵᱚᱣᱟᱜ ᱵᱚᱸᱜᱟ ᱵᱩᱨᱩ ᱟᱨ ᱟᱵᱚᱣᱟᱜ ᱥᱚᱢᱟᱡᱽ ᱪᱮᱫ ᱠᱟᱱᱟ, ᱚᱱᱟ ᱵᱟᱹᱭ ᱵᱟᱹᱭᱛᱮ ᱟᱵᱚᱨᱮᱱ ᱦᱚᱲ ᱠᱚ ᱦᱤᱲᱤᱧ ᱤᱫᱤᱭᱮᱫᱼᱟ᱾ ᱚᱱᱟ ᱞᱟᱹᱜᱤᱫ ᱛᱮ ᱩᱱᱠᱩ ᱠᱚ ᱥᱚᱪᱮᱛᱚᱱ ᱠᱚ ᱞᱟᱹᱜᱤᱫ ᱛᱮ ᱩᱱᱠᱩ ᱠᱚᱞᱮ ᱞᱟᱹᱭ ᱵᱩᱡᱷᱟᱹᱣᱮᱫ ᱠᱚᱣᱟ᱾ ᱟᱨ ᱱᱮᱛᱟᱨ ᱱᱚᱣᱟ ᱛᱩᱢᱫᱟᱜ ᱴᱟᱢᱟᱠ ᱡᱤᱱᱤᱥ ᱦᱚᱸ ᱦᱚᱲ ᱵᱟᱹᱭ ᱵᱟᱹᱭᱛᱮ ᱨᱩ ᱦᱚᱸᱠᱚ ᱦᱤᱲᱤᱧ ᱤᱫᱤᱭᱮᱫᱼᱟ᱾ ᱱᱚᱣᱟ ᱟᱵᱚ ᱥᱚᱢᱟᱡᱽ ᱨᱮᱭᱟᱜ ᱵᱷᱟᱜᱽᱣᱟ, ᱥᱚᱢᱟᱡᱽ ᱨᱮᱭᱟᱜ ᱨᱟᱭᱨᱤᱛ, ᱥᱚᱢᱟᱡᱽ ᱨᱮᱭᱟᱜ ᱪᱟᱹᱞᱤᱪᱚᱞᱚᱱ ᱡᱚᱛᱚ ᱠᱚ ᱦᱤᱲᱤᱧᱮᱫ ᱠᱷᱟᱹᱛᱤᱨ ᱚᱱᱟ ᱯᱮᱥᱟ ᱟᱹᱭᱤᱱ ᱵᱟᱵᱚᱫ ᱨᱮ ᱟᱨ ᱟᱵᱚ ᱥᱚᱢᱟᱡᱽ ᱨᱮᱭᱟᱜ ᱵᱟᱵᱚᱫ ᱨᱮ ᱞᱟᱹᱭ ᱟᱸᱡᱚᱢᱮᱫ ᱠᱚᱣᱟᱞᱮ᱾ ᱟᱨ ᱟᱵᱚᱨᱮᱱ ᱦᱚᱯᱚᱱ ᱠᱚ ᱵᱤᱫᱟᱹᱞ ᱥᱤᱠᱠᱷᱤᱛ ᱰᱟᱦᱟᱨ ᱛᱮᱠᱚ ᱪᱟᱞᱟᱜ ᱢᱟ, ᱱᱚᱣᱟ ᱟᱹᱭᱤᱱ ᱠᱚᱠᱚ ᱪᱮᱫ ᱢᱟ ᱟᱨ ᱱᱚᱣᱟ ᱯᱚᱨᱚᱢᱯᱚᱨᱟ ᱠᱚ ᱩᱭᱦᱟᱹᱨ ᱫᱚᱦᱚᱭ ᱢᱟ ᱟᱨ ᱠᱚ ᱛᱤᱸᱜᱩ ᱠᱮᱴᱮᱡ ᱢᱟ, ᱚᱱᱟ ᱵᱟᱵᱚᱫ ᱛᱮ ᱡᱚᱛᱚ ᱞᱮ ᱜᱟᱞᱚᱪ ᱫᱚᱦᱚᱣᱟᱫ ᱠᱚᱣᱟ᱾ ᱛᱚ ᱛᱮᱦᱮᱧ ᱱᱚᱣᱟ ᱯᱮ ᱜᱟᱯᱟᱞᱢᱟᱨᱟᱣᱮᱱᱟ, ᱛᱮᱦᱮᱧ ᱨᱮᱜᱮ ᱯᱮ ᱢᱩᱪᱟᱹᱫ ᱠᱮᱜᱼᱟ ᱥᱮ ᱟᱨᱦᱚᱸ ᱨᱤᱵᱷᱤᱭᱩ ᱢᱤᱴᱤᱝ ᱪᱮᱫ ᱞᱮᱠᱟ ᱯᱮ ᱫᱚᱦᱚᱭᱮᱫᱼᱟ, ᱪᱮᱫ ᱞᱮᱠᱟ ᱚᱱᱟ? ᱱᱚᱣᱟ ᱫᱚ ᱛᱮᱦᱮᱧ ᱫᱚ ᱯᱮᱥᱟ ᱫᱷᱤᱨᱤ ᱵᱤᱫ ᱠᱟᱛᱮ ᱟᱨ ᱥᱟᱹᱠᱷᱤ ᱠᱟᱛᱮ ᱱᱚᱣᱟ ᱫᱚᱞᱮ ᱮᱛᱚᱦᱚᱵ ᱠᱮᱜᱼᱟ᱾ ᱱᱚᱣᱟ ᱛᱟᱭᱚᱢ ᱫᱚ ᱯᱨᱮᱥᱤᱰᱮᱱᱴ, ᱥᱮᱠᱨᱮᱴᱟᱨᱤ ᱞᱮ ᱫᱚᱦᱚ ᱠᱮᱫ ᱠᱚᱣᱟ᱾ ᱱᱩᱠᱩ ᱠᱚ ᱤᱫᱤ ᱠᱟᱛᱮ ᱱᱚᱣᱟ ᱫᱚ ᱵᱟᱨᱚᱢᱵᱟᱨ ᱱᱚᱣᱟ ᱠᱟᱛᱷᱟ ᱩᱭᱦᱟᱹᱨ ᱫᱚᱦᱚ ᱞᱟᱹᱜᱤᱫ ᱛᱮ ᱵᱚᱨᱥᱚ ᱨᱮ ᱯᱮ ᱫᱷᱟᱣ ᱠᱟᱛᱮ ᱢᱤᱴᱤᱝ ᱞᱮ ᱫᱚᱦᱚ ᱟᱠᱟᱫᱼᱟ᱾ ᱟᱨ ᱱᱚᱣᱟ ᱥᱚᱪᱮᱛᱚᱱ ᱟᱨ ᱱᱚᱣᱟ ᱟᱵᱚᱣᱟᱜ ᱥᱟᱹᱜᱟᱹᱭ ᱥᱚᱢᱯᱚᱨᱠᱚ ᱟᱨ ᱟᱵᱚᱣᱟᱜ ᱯᱚᱨᱚᱢᱯᱚᱨᱟ ᱵᱟᱵᱚᱫ ᱛᱮ ᱩᱭᱦᱟᱹᱨ ᱫᱚᱦᱚ ᱦᱚᱪᱚ ᱠᱚᱣᱟᱞᱮ ᱟᱨ ᱵᱟᱞᱚ ᱞᱮ ᱦᱤᱲᱤᱧ ᱦᱚᱪᱚ ᱟᱠᱚᱣᱟ ᱟᱨ ᱱᱚᱣᱟ ᱯᱚᱨᱚᱢᱯᱚᱨᱟ ᱵᱟᱞᱮ ᱨᱟᱹᱯᱩᱫ ᱦᱚᱪᱚᱣᱟᱜᱼᱟ᱾ ᱟᱹᱰᱤ ᱟᱹᱰᱤ ᱥᱟᱨᱦᱟᱣ᱾ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱩᱫᱽᱲᱟ ᱠᱷᱚᱱ ᱩᱫᱚᱭᱱᱟᱛᱷ ᱦᱮᱢᱵᱨᱚᱢ ᱛᱤᱠᱤᱱᱟᱜ ᱨᱤᱯᱳᱨᱴ, ᱥᱟᱨᱱᱟ ᱢᱤᱰᱤᱭᱟ᱾